ᱠᱟᱱᱟ ᱥᱩᱱᱩᱢ ᱥᱚᱨᱠᱟᱨ ᱵᱟᱹᱲᱤ ᱨᱮᱱ ᱚᱛᱤᱛ ᱥᱚᱨᱠᱟᱨ᱾ ᱟᱪᱪᱷᱟ᱾ ᱵᱟᱵᱟ ᱛᱩᱞᱩᱡ ᱛᱟᱦᱮᱸ ᱠᱟᱱᱟ, ᱟᱫᱚ ᱚᱱᱟ ᱵᱚᱨᱜᱟ ᱩᱪᱪᱷᱮᱫᱮᱫ ᱯᱮ ᱛᱟᱦᱮᱱᱟ, ᱟᱫᱚ ᱟᱵᱟᱨ ᱵᱚ ᱚᱱᱟ ᱵᱚᱱ ᱵᱚᱨᱜᱟ ᱵᱚᱱ ᱦᱟᱛᱟᱣ ᱨᱩᱣᱟᱹᱲ ᱮᱫᱟ ᱟᱨᱠᱤ᱾ ᱦᱮᱸ, ᱟᱵᱟᱨ ᱱᱚᱣᱟ, ᱟᱵᱟᱨ ᱡᱩᱫᱟᱹᱛᱮ ᱟᱵᱟᱨ ᱱᱚᱣᱟ ᱠᱷᱮᱛ ᱫᱚᱧ ᱥᱤ ᱨᱩᱣᱟᱹᱲᱟ, ᱥᱤᱭᱟᱹᱧ, ᱪᱟᱥᱟᱹᱧ, ᱡᱚᱛᱚ ᱠᱷᱚᱱ ᱫᱟᱲᱮᱭᱟᱜᱼᱟ, ᱡᱚᱛᱚ ᱠᱷᱚᱱ ᱟᱹᱫᱤᱵᱟᱹᱥᱤ ᱠᱚ ᱥᱟᱯᱳᱨᱴ ᱫᱤᱧ ᱠᱟᱱᱟ, ᱱᱚᱣᱟ ᱞᱳᱠᱟᱞ ᱨᱮᱱ ᱟᱹᱫᱤᱵᱟᱹᱥᱤᱭᱟᱜ ᱟᱹᱰᱤ ᱥᱟᱯᱳᱨᱴ ᱤᱧ ᱧᱟᱢ ᱟᱠᱟᱫᱟ ᱮᱵᱚᱝ ᱚᱱᱟ ᱟᱥᱟᱜ ᱠᱟᱹᱱᱟᱹᱧ ᱮᱵᱚᱝ ᱫᱤᱥᱚᱢ ᱦᱚᱲ, ᱫᱤᱥᱚᱢ ᱟᱨ ᱱᱚᱣᱟ ᱥᱟᱶᱛᱮ ᱵᱤᱨᱵᱷᱩᱢ ᱟᱹᱫᱤᱵᱟᱹᱥᱤ ᱜᱟᱶᱛᱟᱣᱟᱜ ᱥᱟᱯᱳᱨᱴ ᱦᱚᱸ ᱢᱮᱱᱟᱜᱼᱟ᱾ ᱵᱤᱨᱵᱷᱩᱢ ᱟᱹᱫᱤᱵᱟᱹᱥᱤ ᱜᱟᱶᱛᱟᱣᱟᱜ ᱥᱟᱯᱳᱨᱴ ᱢᱮᱱᱟᱜᱼᱟ᱾ ᱯᱚᱥᱪᱤᱢ ᱵᱚᱝᱜᱚ ᱟᱹᱫᱤᱵᱟᱹᱥᱤ ᱜᱟᱶᱛᱟᱣᱟᱜ ᱥᱟᱯᱳᱨᱴ ᱦᱚᱸ ᱢᱮᱱᱟᱜᱼᱟ᱾ ᱱᱚᱰᱮ ᱠᱷᱚᱱ ᱯᱚᱥᱪᱤᱢ ᱵᱚᱝᱜᱚ ᱟᱹᱫᱤᱵᱟᱹᱥᱤ ᱥᱟᱶᱛᱟᱞᱟᱜ ᱥᱟᱯᱳᱨᱴ ᱢᱮᱱᱟᱜᱼᱟ᱾ ᱟᱫᱚ ᱚᱱᱟ ᱛᱮᱜᱮ ᱤᱧ ᱥᱟᱢᱱᱮ ᱥᱮᱫ ᱟᱨᱚ ᱞᱟᱦᱟ ᱨᱮᱱᱟᱜ ᱤᱧ ᱪᱮᱥᱴᱟᱭᱮᱫᱟ᱾ ᱱᱚᱣᱟ ᱠᱷᱮᱛ ᱫᱟᱲᱮᱭᱟᱜ ᱟᱹᱧ ᱡᱚᱛᱚ ᱫᱤᱱ ᱪᱟᱥ ᱛᱮᱜᱮᱧ ᱛᱟᱦᱮᱱᱟ᱾ ᱮᱵᱚᱝ ᱱᱤᱭᱟᱹ ᱪᱷᱟᱲᱟ ᱠᱩᱥᱤᱭᱟᱹ ᱠᱷᱮᱛ ᱩᱱᱤ ᱠᱤᱥᱟᱹᱬᱟᱜ ᱫᱚ ᱢᱮᱱᱟᱜᱼᱟ, ᱚᱱᱟ ᱠᱷᱮᱛ ᱦᱚᱸ ᱢᱤᱫᱴᱮᱡ ᱡᱚᱠᱷᱚᱱ ᱜᱮ ᱯᱚᱛᱤᱫᱚᱜ ᱠᱟᱱᱟ, ᱩᱱᱤ ᱢᱮᱱ ᱮᱫᱟ, "ᱱᱚᱰᱮ ᱫᱚ ᱪᱮᱫ ᱜᱮ ᱵᱟᱢ ᱧᱟᱢᱟ, ᱪᱮᱫ ᱜᱮ ᱵᱟᱢ ᱧᱟᱢᱟ, ᱟᱢ ᱫᱚ ᱱᱚᱰᱮ ᱠᱷᱚᱱ ᱵᱷᱟᱜᱤᱭ ᱫᱮᱵᱚ", ᱟᱡ ᱫᱤᱠᱩ ᱛᱮᱭ ᱢᱤᱛᱟᱹᱧ ᱠᱟᱱᱟ, "ᱵᱷᱟᱜᱤᱭ ᱫᱮᱵᱚ᱾" ᱟᱫᱚ ᱤᱧ ᱫᱚᱧ ᱢᱮᱱᱫᱟ, "ᱵᱟᱝ, ᱤᱧᱟᱹᱜ ᱵᱟᱵᱟᱣᱟᱜ ᱧᱩᱛᱩᱢ ᱨᱮ ᱵᱚᱲᱜᱟ ᱢᱮᱱᱟᱜᱼᱟ, ᱛᱚ ᱤᱧ ᱫᱚ ᱵᱟᱹᱧ ᱟᱲᱟᱜᱟ᱾" ᱛᱟᱨᱯᱚᱨᱮ ᱦᱚᱸ ᱤᱱᱠᱟᱹ ᱫᱚ ᱵᱟᱝ, ᱪᱮᱫ ᱦᱚᱸ ᱵᱟᱢ ᱧᱟᱢᱟ᱾ ᱟᱫᱚ ᱚᱱᱠᱟ ᱜᱮ ᱱᱤᱛᱚᱜ ᱥᱩᱨᱩᱞ ᱢᱚᱣᱡᱟ ᱨᱮ ᱯᱨᱟᱭ ᱠᱷᱮᱛ ᱜᱮ ᱟᱥᱛᱮ ᱟᱥᱛᱮ ᱯᱚᱛᱤᱛ ᱤᱫᱤᱜ ᱠᱟᱱᱟ᱾ ᱯᱚᱛᱤᱛ ᱤᱫᱤᱜ ᱠᱟᱱ ᱠᱷᱟᱡ ᱫᱚ ᱩᱱᱤ ᱫᱚᱭ ᱢᱮᱱᱫᱟ, ᱡᱚᱠᱷᱚᱱ ᱚᱱᱟ ᱨᱮᱫᱚ ᱵᱟᱝ ᱪᱟᱥ ᱵᱟᱝ ᱦᱩᱭᱩᱜ ᱠᱟᱱᱟ, ᱟᱢ ᱫᱚ ᱚᱸᱰᱮ ᱠᱷᱚᱡ ᱫᱚ ᱚᱪᱚᱜ ᱢᱮ᱾ ᱟᱫᱚᱧ ᱢᱮᱱᱫᱟ, ᱮᱭ ᱛᱟᱦᱞᱮ ᱢᱤᱫ ᱥᱮᱫ ᱠᱷᱚᱡ ᱡᱚᱠᱷᱚᱱ ᱪᱟᱥ ᱜᱮ ᱟᱥᱛᱮ ᱟᱥᱛᱮ ᱵᱚᱱᱫᱚᱜ ᱠᱟᱱ ᱠᱷᱟᱡ, ᱛᱟᱦᱞᱮ ᱥᱩᱨᱩᱞ ᱢᱚᱣᱡᱟ ᱨᱮᱜᱮ ᱪᱟᱥ ᱵᱟᱝ ᱦᱩᱭᱩᱜ ᱠᱷᱟᱡ, ᱛᱟᱦᱞᱮ ᱤᱧ ᱫᱚ ᱵᱷᱚᱵᱤᱥᱥᱚᱛ ᱨᱮᱫᱚ ᱟᱫᱚ ᱪᱮᱫ ᱜᱮ ᱟᱵᱟᱨ ᱵᱟᱹᱧ ᱧᱟᱢᱟ᱾ ᱩᱱᱤ ᱫᱚ ᱚᱱᱟ ᱠᱟᱛᱷᱟ ᱜᱮᱭ ᱢᱤᱛᱟᱹᱧ ᱠᱟᱱᱟ᱾ ᱦᱚᱦᱚ ᱠᱟᱛᱮ ᱟᱡ ᱵᱟᱨᱮ ᱵᱟᱨᱮ ᱤᱧ ᱟᱵᱮᱫᱚᱱ ᱞᱮᱫᱟ ᱡᱮ, "ᱵᱟᱹᱵᱩ, ᱵᱟᱹᱵᱩ, ᱫᱟᱫᱟ", ᱯᱨᱚᱫᱤᱯ ᱥᱚᱨᱠᱟᱨ ᱫᱚ ᱫᱟᱫᱟ ᱵᱚᱞᱮ ᱜᱤᱧ ᱦᱚᱦᱚᱣᱟᱭ ᱠᱟᱱ ᱛᱟᱦᱮᱸᱜᱼᱟ, "দাদা বাবু, তো অন্তত কিছুদিন, অন্তত কিছুদিন আমার প্রাপ্যটা দিন।" ᱛᱚ ᱩᱱᱤ ᱠᱳᱱᱳ ᱥᱚᱢᱚᱭ ᱵᱟᱭ ᱨᱟᱹᱡᱤᱣ ᱠᱟᱱᱟ᱾ ᱟᱫᱚ ᱴᱷᱤᱠ ᱜᱮᱭᱟ, ᱟᱫᱚ ᱚᱱᱟ ᱠᱷᱟᱹᱛᱤᱨ ᱛᱮ ᱛᱮᱦᱮᱧ ᱟᱵᱟᱨ ᱚᱱᱟ ᱵᱚᱨᱜᱟ ᱡᱟᱦᱟᱸᱭ ᱩᱪᱪᱷᱮᱫ ᱵᱚᱱ ᱛᱟᱦᱮᱱ, ᱚᱱᱟ ᱵᱚᱱ ᱦᱟᱛᱟᱣ ᱨᱩᱣᱟᱹᱲ ᱮᱫᱟ, ᱟᱵᱟᱨ ᱚᱱᱟ ᱵᱚᱨᱜᱟ ᱟᱨ ᱚᱫᱷᱤᱠᱟᱨ ᱵᱚᱱ, ᱟᱹᱭᱫᱟᱹᱨ ᱵᱚᱱ ᱦᱟᱛᱟᱣ ᱮᱫᱟ᱾ ᱦᱮᱸ, ᱱᱚᱣᱟ ᱜᱮ ᱟᱵᱟᱨ ᱡᱟᱦᱟᱸ ᱵᱚᱲᱜᱟ ᱢᱮᱱᱟᱜᱼᱟ, ᱚᱱᱟ ᱡᱩᱫᱟᱹᱛᱮ ᱟᱵᱟᱨ ᱥᱤ ᱦᱩᱭᱩᱜ ᱠᱟᱱᱟ, ᱟᱵᱟᱨ ᱡᱚᱛᱷᱟᱨᱤᱛᱤ ᱤᱧ ᱫᱚ ᱪᱟᱥᱟᱹᱧ ᱮᱵᱚᱝ ᱪᱟᱥ ᱤᱫᱤᱭᱟᱹᱧ᱾ ᱦᱮᱸ, ᱢᱟᱱᱮ ᱵᱟᱵᱟᱣᱟᱜ ᱧᱩᱛᱩᱢ ᱨᱮ ᱛᱟᱦᱮᱸ ᱠᱟᱱᱟ, ᱱᱤᱛᱚᱝ ᱫᱚ ᱟᱵᱮᱱ ᱵᱮᱱ ᱪᱟᱥ ᱤᱫᱤᱭᱟ᱾ ᱦᱮᱸ, ᱦᱮᱸ᱾ ᱟᱨ ᱧᱩᱛᱩᱢ ᱫᱚ ᱪᱮᱫ ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱩᱱᱩ ᱦᱮᱢᱵᱨᱚᱢ᱾ ᱟᱨ ᱵᱟᱵᱟ ᱵᱚᱸᱜᱟ ᱛᱟᱞᱟᱭᱮᱱᱟᱭ, ᱩᱱᱤ ᱵᱟᱵᱟ ᱧᱩᱛᱩᱢ ᱫᱚ ᱛᱟᱦᱮᱸ ᱠᱟᱱᱟ ᱵᱷᱳᱞᱟ ᱦᱮᱢᱵᱨᱚᱢ᱾ ᱴᱷᱤᱠ ᱜᱮᱭᱟ᱾ ᱟᱫᱚ ᱮᱠᱷᱚᱱ ᱤᱧ ᱪᱟᱥ ᱤᱫᱤᱭᱟ᱾ ᱴᱷᱤᱠ᱾ ᱵᱷᱟᱭ, ᱟᱨ ᱢᱤᱫᱴᱮᱱ ᱚᱸᱰᱮ ᱠᱷᱩᱱᱴᱤ ᱵᱤᱲᱤ ᱚᱠᱚᱭᱴᱟᱜ ᱢᱮᱛᱟ ᱫᱮ? ᱥᱟᱵᱚᱞ ᱠᱚ ᱵᱟᱠᱚ ᱟᱹᱜᱩ ᱠᱚᱣᱟ, ᱦᱮᱸ? ᱮᱛᱚ ᱫᱮᱨᱤ ᱜᱷᱟᱥ ᱨᱮ, ᱟᱨ ᱜᱷᱟᱥ ᱨᱮ᱾